ᱡᱟᱦᱟᱸᱭ ᱠᱩᱲᱤ ᱵᱤᱱ ᱵᱟᱯᱞᱟ ᱛᱮ ᱜᱤᱫᱽᱨᱟᱹᱭ ᱡᱟᱱᱟᱢ ᱞᱮᱠᱷᱟᱱ, ᱩᱱᱤ ᱨᱮᱱ ᱟᱯᱟᱛ ᱵᱟᱨᱮᱛ ᱟᱛᱳ ᱨᱮᱱ ᱢᱟᱹᱡᱷᱤ ᱯᱟᱨᱟᱱᱤᱠ ᱴᱷᱮᱱ ᱠᱚ ᱞᱟᱹᱭᱟ᱾ ᱩᱱᱠᱤᱱ ᱫᱚ ᱟᱛᱳ ᱨᱮᱱ ᱦᱚᱲ ᱠᱤᱱ ᱡᱟᱨᱣᱟ ᱠᱚᱣᱟ᱾ ᱡᱟᱨᱣᱟ ᱠᱟᱛᱮ ᱠᱩᱲᱤ ᱠᱚ ᱠᱩᱞᱤᱭᱮᱭᱟ, ᱜᱤᱫᱽᱨᱟᱹ ᱨᱮᱱ ᱟᱯᱟᱛ ᱫᱚᱭ ᱚᱠᱚᱭ ᱠᱟᱱᱟ? ᱟᱫᱚ ᱠᱩᱲᱤ ᱚᱠᱚᱭ ᱦᱚᱲᱮ ᱧᱩᱢᱮᱭᱟ, ᱢᱚᱬᱮ ᱦᱚᱲ ᱫᱚ ᱩᱱᱤ ᱜᱮᱠᱚ ᱥᱟᱵᱮᱭᱟ᱾ ᱟᱨ ᱩᱱᱤ ᱵᱟᱝ ᱞᱟᱹᱭ ᱨᱮᱦᱚᱸ ᱠᱟᱛᱷᱟ ᱵᱟᱝ ᱪᱟᱞᱟᱜ ᱛᱟᱭᱟ᱾ ᱢᱮᱱᱠᱷᱟᱱ ᱩᱱᱤ ᱥᱩᱦᱤ ᱫᱟᱲᱮ ᱞᱮᱠᱷᱟᱱ ᱟᱨᱦᱚᱸ ᱮᱴᱟᱜ ᱠᱚᱲᱟ ᱢᱮᱱᱟᱜ ᱠᱚᱣᱟ ᱢᱮᱱᱛᱮ, ᱮᱸᱰᱮᱠᱷᱟᱱ ᱜᱤᱫᱽᱨᱟᱹ ᱫᱚ ᱵᱤᱫᱷᱩᱣᱟᱹ ᱛᱮᱭᱮ ᱡᱟᱱᱟᱢ ᱟᱠᱟᱱᱟ᱾ ᱮᱠᱮᱱ ᱢᱤᱫ ᱦᱚᱲᱮ ᱥᱩᱦᱤ ᱞᱮᱱᱠᱷᱟᱱ ᱠᱩᱲᱤ ᱫᱚᱦᱚ ᱛᱮᱜᱮ ᱦᱩᱭᱩᱜ ᱛᱟᱭᱟ᱾ ᱢᱮᱱᱠᱷᱟᱱ ᱵᱟᱨ ᱯᱮ ᱦᱚᱲ ᱠᱚ ᱥᱩᱦᱤ ᱞᱮᱱᱠᱷᱟᱱ ᱴᱟᱠᱟ ᱞᱟᱜᱟᱣ ᱠᱚᱣᱟ᱾ ᱟᱨ ᱡᱚᱜᱽ ᱢᱟᱹᱡᱷᱤ ᱧᱩᱛᱩᱢ ᱛᱮ ᱜᱤᱫᱽᱨᱟᱹᱣᱟᱜ ᱵᱚᱦᱚᱜ ᱩᱵ ᱠᱚ ᱟᱬᱜᱚᱭᱟ᱾ ᱟᱨ ᱜᱤᱫᱽᱨᱟᱹ ᱫᱚ ᱩᱱᱤᱭᱟᱜ ᱡᱟᱹᱛ ᱮ ᱧᱟᱢᱟ᱾ ᱥᱮ ᱡᱚᱜᱽ ᱢᱟᱹᱡᱷᱤ ᱯᱮᱲᱟᱭ ᱛᱟᱦᱮᱱ ᱠᱷᱟᱱ ᱡᱚᱜᱽ ᱯᱟᱨᱟᱱᱤᱠ ᱥᱮ ᱟᱛᱳ ᱨᱮᱱ ᱡᱟᱦᱟᱸᱭ ᱦᱚᱲ ᱧᱩᱛᱩᱢ ᱛᱮ ᱵᱚᱦᱚᱜ ᱩᱵ ᱠᱚ ᱟᱬᱜᱚᱭᱟ᱾ ᱟᱨ ᱠᱚᱲᱟ ᱠᱚ ᱮᱢ ᱠᱮᱫ ᱴᱟᱠᱟ ᱫᱚ ᱚᱱᱟ ᱨᱮᱭᱟᱜ ᱟᱫᱚᱢ ᱫᱚ ᱜᱤᱫᱽᱨᱟᱹ ᱨᱮᱱ ᱮᱸᱜᱟᱛᱮ ᱧᱟᱢᱟ, ᱜᱤᱫᱽᱨᱟᱹ ᱦᱟᱨᱟ ᱠᱮᱴᱮᱡᱮ ᱞᱟᱹᱜᱤᱫ᱾ ᱟᱨ ᱚᱠᱚᱭ ᱧᱩᱛᱩᱢ ᱛᱮ ᱵᱚᱦᱚᱜ ᱩᱵ ᱠᱚ ᱟᱬᱜᱚ ᱠᱮᱫᱼᱟ, ᱩᱱᱤ ᱫᱚ ᱟᱫᱚᱢᱮ ᱧᱟᱢᱟ᱾ ᱟᱨ ᱥᱟᱨᱮᱡ ᱴᱟᱠᱟ ᱫᱚ ᱢᱚᱬᱮ ᱦᱚᱲ ᱠᱚ ᱧᱟᱢᱟ᱾ ᱜᱤᱫᱽᱨᱟᱹ ᱨᱮᱱ ᱮᱸᱜᱟᱛ ᱚᱠᱚᱭ ᱟᱯᱟᱛ ᱦᱚᱸ ᱵᱟᱭ ᱞᱟᱹᱭ ᱫᱟᱲᱮᱭᱟᱠᱚ ᱠᱷᱟᱱ, ᱩᱱᱤ ᱜᱤᱫᱽᱨᱟᱹ ᱦᱚᱸ ᱵᱤᱫᱷᱩᱣᱟᱹᱭ ᱦᱩᱭᱩᱜᱼᱟ᱾ ᱠᱩᱲᱤ ᱨᱮᱱ ᱟᱯᱟᱛ ᱵᱟᱨᱮᱛ ᱡᱟᱶᱟᱭ ᱠᱚ ᱠᱤᱨᱤᱧ ᱫᱟᱲᱮᱭᱟᱫᱮᱭᱟ, ᱢᱮᱱᱠᱷᱟᱱ ᱩᱱᱤᱭᱟᱜ ᱡᱟᱹᱛ ᱜᱤᱫᱽᱨᱟᱹᱭ ᱧᱟᱢᱟ ᱟᱨ ᱩᱱᱤᱭᱟᱜ ᱧᱩᱛᱩᱢ ᱛᱮ ᱜᱤᱫᱽᱨᱟᱹᱣᱟᱜ ᱵᱚᱦᱚᱜ ᱩᱵ ᱠᱚ ᱟᱬᱜᱚᱭᱟ᱾ ᱡᱟᱶᱟᱭ ᱵᱟᱠᱚ ᱧᱟᱢ ᱫᱟᱲᱮᱭᱟᱠᱚ ᱠᱷᱟᱱ ᱵᱤᱫᱷᱩᱣᱟᱹ ᱢᱮᱱᱛᱮ ᱡᱚᱜᱽ ᱢᱟᱹᱡᱷᱤ ᱥᱮ ᱡᱚᱜᱽ ᱯᱟᱨᱟᱱᱤᱠ ᱥᱮ ᱟᱛᱳ ᱨᱮᱱ ᱡᱟᱦᱟᱸᱭ ᱦᱚᱲ ᱧᱩᱛᱩᱢ ᱛᱮ ᱵᱚᱦᱚᱜ ᱩᱵ ᱠᱚ ᱟᱬᱜᱚᱭᱟ ᱟᱨ ᱩᱱᱤ ᱦᱚᱲᱟᱜ ᱡᱟᱹᱛ ᱜᱤᱫᱽᱨᱟᱹᱭ ᱧᱟᱢᱟ᱾ ᱚᱱᱟ ᱡᱚᱠᱷᱮᱡ ᱜᱤᱫᱽᱨᱟᱹ ᱨᱮᱱ ᱮᱸᱜᱟᱛ ᱨᱮᱱ ᱟᱯᱟᱛ ᱵᱟᱨᱮᱛ ᱴᱟᱠᱟ ᱞᱟᱜᱟᱣ ᱠᱚᱣᱟ ᱟᱨ ᱚᱱᱟ ᱴᱟᱠᱟ ᱫᱚᱭ ᱧᱟᱢᱟ ᱚᱠᱚᱭ ᱧᱩᱛᱩᱢ ᱛᱮ ᱜᱤᱫᱽᱨᱟᱹᱣᱟᱜ ᱵᱚᱦᱚᱜ ᱩᱵ ᱟᱬᱜᱚ ᱠᱮᱫ᱾ ᱚᱱᱟ ᱡᱚᱠᱷᱮᱡ ᱜᱤᱫᱽᱨᱟᱹ ᱨᱮᱱ ᱮᱸᱜᱟᱛ ᱨᱮᱱ ᱟᱯᱟᱛ ᱵᱟᱨᱮᱛ ᱴᱟᱠᱟ ᱞᱟᱜᱟᱣ ᱠᱚᱣᱟ ᱟᱨ ᱚᱱᱟ ᱴᱟᱠᱟ ᱫᱚᱭ ᱧᱟᱢᱟ ᱚᱠᱚᱭ ᱧᱩᱛᱩᱢ ᱛᱮ ᱜᱤᱫᱽᱨᱟᱹᱣᱟᱜ ᱵᱚᱦᱚᱜ ᱩᱵ ᱠᱚ ᱟᱬᱜᱚ ᱠᱮᱫ᱾ ᱥᱮᱫᱟᱭ ᱨᱮ ᱴᱟᱠᱟ ᱟᱹᱣᱨᱤ ᱡᱟᱱᱟᱢᱚᱜ ᱨᱮ ᱢᱤᱫ ᱟᱨᱟᱬ ᱰᱟᱝᱨᱟ, ᱢᱤᱫ ᱫᱷᱤᱬᱩ ᱜᱟᱹᱭ ᱟᱨ ᱵᱟᱸᱫᱤ ᱦᱳᱲᱳ ᱞᱟᱜᱟᱣ ᱠᱚ ᱠᱟᱱ ᱛᱟᱦᱮᱸ ᱠᱟᱱᱟ᱾ ᱚᱱᱟ ᱫᱚ ᱛᱤᱸᱜᱩᱱ ᱡᱟᱶᱟᱭᱮ ᱧᱟᱢᱟ᱾ ᱡᱟᱦᱟᱸᱭ ᱦᱚᱲ ᱠᱚᱲᱟ ᱮᱴᱟᱜ ᱡᱟᱹᱛ ᱠᱩᱲᱤ ᱛᱩᱞᱩᱡ ᱥᱮ ᱦᱚᱲ ᱠᱩᱲᱤ ᱮᱴᱟᱜ ᱡᱟᱹᱛ ᱠᱚᱲᱟ ᱛᱩᱞᱩᱡ ᱞᱚᱴ ᱜᱷᱩᱴᱤ ᱠᱟᱛᱮ ᱜᱤᱫᱽᱨᱟᱹᱭ ᱡᱟᱱᱟᱢ ᱞᱮᱠᱷᱟᱱ, ᱮᱸᱰᱮᱠᱷᱟᱱ ᱚᱱᱠᱟᱱ ᱦᱚᱲ ᱡᱤᱣᱮᱫ ᱡᱚᱱᱚᱢ ᱞᱟᱹᱜᱤᱫ ᱞᱮ ᱵᱤᱴᱩᱞᱟᱹ ᱟᱠᱚᱣᱟ ᱟᱨ ᱚᱱᱠᱟᱱ ᱦᱚᱲ ᱫᱚ ᱟᱞᱮ ᱛᱟᱞᱟ ᱠᱷᱚᱱ ᱠᱚ ᱫᱟᱹᱲᱟ᱾ ᱢᱟ ᱛᱚᱵᱮ ᱵᱚᱭᱦᱟ, ᱛᱮᱦᱮᱧᱟᱜ ᱫᱚ ᱜᱤᱫᱽᱨᱟᱹ ᱵᱮᱜᱚᱨ ᱵᱟᱯᱞᱟ ᱛᱮ ᱡᱟᱱᱟᱢ ᱞᱮᱱᱠᱷᱟᱱ ᱚᱱᱟ ᱵᱟᱵᱚᱫ ᱛᱮ ᱥᱮᱫᱟᱭ ᱫᱚ ᱦᱚᱲ, ᱟᱵᱚ ᱦᱚᱲᱟᱜ ᱟᱹᱨᱤᱪᱟᱹᱞᱤ ᱪᱮᱫ ᱞᱮᱠᱟ ᱛᱟᱦᱮᱸ ᱠᱟᱱᱟ ᱢᱮᱱᱛᱮ ᱵᱚᱱ ᱟᱸᱡᱚᱢ ᱠᱮᱫᱟ᱾ ᱟᱥᱚᱜ ᱠᱟᱹᱱᱟᱹᱧ ᱵᱷᱤᱰᱤᱭᱳ ᱯᱮ ᱠᱩᱥᱤᱭᱟᱫᱟ ᱥᱮ ᱠᱟᱹᱦᱱᱤ ᱯᱮ ᱠᱩᱥᱤᱭᱟᱫᱟ ᱛᱟᱵᱚᱱᱟ᱾ ᱡᱩᱫᱤ ᱯᱮ ᱠᱩᱥᱤᱭᱟᱜ ᱛᱟᱵᱚᱱ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱡᱮᱢᱚᱱ ᱟᱨᱦᱚᱸ ᱤᱧ ᱢᱳᱴᱤᱵᱷᱮᱥᱚᱱ ᱤᱧ ᱧᱟᱢ ᱛᱮ ᱟᱨᱦᱚᱸ ᱱᱚᱝᱠᱟ ᱜᱮ ᱠᱟᱛᱷᱟ ᱠᱚ, ᱠᱤᱥᱟᱹ ᱠᱚᱧ ᱞᱟᱹᱭ ᱥᱚᱫᱚᱨ ᱫᱟᱲᱮᱭᱟᱜ᱾ ᱡᱚᱦᱟᱨ᱾